ᱟᱵᱚ ᱱᱤᱛ ᱢᱮᱱᱟᱜ ᱟᱠᱟᱫ ᱵᱚᱱᱟ ᱡᱟᱦᱟᱸ ᱫᱚ ᱥᱩᱱᱫᱚᱨ ᱢᱳᱦᱚᱱ ᱜᱚᱢᱠᱮ ᱛᱟᱹᱠᱤᱱᱟᱜ ᱡᱤᱭᱚᱱ ᱠᱤᱰᱱᱤ ᱠᱮᱭᱟᱨ ᱨᱮ᱾ ᱟᱨ ᱱᱚᱰᱮ ᱵᱚᱱ ᱧᱮᱞ ᱫᱟᱲᱮᱭᱟᱠᱤᱱ ᱠᱟᱱᱟ, ᱨᱟᱱ ᱵᱮᱱᱟᱣ ᱨᱮ ᱢᱮᱱᱟᱜ ᱟᱠᱟᱫ ᱠᱤᱱᱟ᱾ ᱟᱨ ᱥᱮᱛᱟᱜ ᱠᱷᱚᱱ ᱟᱹᱰᱤ ᱵᱷᱤᱲ ᱵᱷᱟᱲ ᱠᱤᱱ ᱛᱟᱦᱮᱱ ᱠᱟᱱᱟ᱾ ᱟᱨ ᱚᱯᱷᱤᱥ ᱨᱮᱜᱮ ᱢᱮᱱᱟᱜ ᱟᱠᱟᱫ ᱠᱤᱱᱟ᱾ ᱟᱨ ᱚᱯᱷᱤᱥ ᱨᱮᱱᱟᱜ ᱵᱷᱤᱭᱩ ᱯᱮ ᱧᱮᱞ ᱫᱟᱲᱮᱭᱟᱜ ᱠᱟᱱᱟ, ᱟᱹᱠᱤᱱ ᱥᱟᱞᱟᱜ ᱦᱚᱸᱵᱚ ᱜᱟᱞᱢᱟᱨᱟᱜᱼᱟ᱾ ᱫᱚ ᱱᱚᱣᱟ ᱡᱤᱭᱚᱱ ᱠᱤᱰᱱᱤ ᱠᱮᱭᱟᱨ ᱤᱫᱤᱭᱟᱱᱛᱮᱫ ᱪᱮᱫ ᱞᱮᱠᱟ ᱦᱚᱲ ᱠᱚᱠᱚ ᱵᱮᱥᱚᱜ ᱠᱟᱱᱟ, ᱠᱤᱰᱱᱤ ᱟᱡᱟᱨ ᱠᱷᱚᱱ ᱦᱚᱲ ᱠᱚ ᱵᱮᱥ ᱫᱟᱲᱮᱭᱟᱜ ᱠᱟᱱᱟ᱾ ᱟᱨ ᱡᱟᱦᱟᱸ ᱵᱟᱰᱟᱭ ᱜᱮᱭᱟᱵᱚ, ᱠᱤᱰᱱᱤ ᱟᱡᱟᱨ ᱢᱤᱫᱴᱟᱝ ᱰᱟᱠᱛᱚᱨᱤ ᱴᱨᱤᱴᱢᱮᱱᱴ ᱵᱟᱭ ᱦᱩᱭ ᱫᱟᱲᱮᱭᱟᱜᱼᱟ, ᱫᱮᱥᱤ ᱪᱮᱛᱟᱱ ᱨᱮᱜᱮ ᱦᱚᱲ ᱠᱚ ᱱᱤᱨᱵᱷᱚᱨᱟ᱾ ᱟᱨ ᱚᱱᱟ ᱞᱮᱠᱟ ᱛᱮᱜᱮ ᱱᱚᱰᱮ ᱟᱹᱠᱤᱱ ᱦᱚᱸ ᱡᱤᱭᱚᱱ ᱠᱤᱰᱱᱤ ᱠᱮᱭᱟᱨ ᱠᱤᱱ ᱵᱮᱱᱟᱣ ᱟᱠᱟᱫ ᱟᱨ ᱠᱷᱩᱞᱟᱹ ᱠᱟᱛᱮᱫ ᱠᱤᱰᱱᱤ ᱟᱡᱟᱨ ᱨᱮᱱᱟᱝ ᱫᱮᱥᱤ ᱨᱟᱱ ᱠᱤᱱ ᱮᱢᱟ ᱠᱚ ᱠᱟᱱᱟ᱾ ᱟᱹᱠᱤᱱ ᱥᱟᱞᱟᱜ ᱵᱚ ᱜᱟᱞᱢᱟᱨᱟᱜᱼᱟ ᱟᱨ ᱱᱚᱣᱟ ᱠᱤᱰᱱᱤ ᱵᱟᱨᱮ ᱛᱮᱜᱮ ᱟᱨ ᱪᱮᱫ ᱪᱮᱫ ᱞᱮᱠᱟᱱ ᱨᱟᱱ ᱠᱚᱠᱤᱱ ᱮᱢᱟ ᱠᱚ ᱠᱟᱱᱟ, ᱚᱱᱟ ᱠᱚᱦᱚᱸ ᱵᱚ ᱜᱟᱞᱢᱟᱨᱟᱜᱼᱟ᱾ ᱟᱪᱪᱷᱟ, ᱪᱮᱫ ᱞᱮᱠᱟ ᱨᱟᱱ ᱠᱚ ᱵᱮᱱᱟᱣ ᱯᱨᱚᱥᱮᱥ ᱛᱟᱵᱤᱱ ᱱᱚᱣᱟ ᱨᱮᱭᱟᱜ? ᱯᱨᱚᱥᱮᱥ ᱫᱚ ᱟᱹᱞᱤᱧᱟᱜ ᱫᱚ ᱨᱮᱦᱮᱫ ᱠᱚ, ᱪᱷᱟᱞ ᱠᱚ ᱟᱨ ᱮᱢᱟᱱ ᱛᱮᱢᱟᱱᱟᱜ ᱫᱟ ᱞᱮᱠᱟᱱᱟᱜ ᱠᱚ, ᱚᱱᱟ ᱠᱚ ᱵᱮᱱᱟᱣ ᱦᱩᱭᱩᱜᱼᱟ, ᱱᱚᱝᱠᱟ ᱜᱩᱸᱰᱟᱹ ᱦᱩᱭᱩᱜᱼᱟ᱾ ᱛᱟᱨᱟ ᱠᱚᱫᱚ ᱜᱮᱫ ᱠᱟᱛᱮ ᱱᱟᱥᱮ ᱱᱟᱥᱮ ᱠᱚᱴᱮᱡ ᱠᱟᱛᱮ ᱡᱟᱣᱟ ᱦᱩᱭᱩᱜᱼᱟ᱾ ᱟᱨ ᱵᱟᱥ ᱨᱮᱦᱮᱫ, ᱪᱷᱟᱞ ᱮᱢᱟᱱ ᱛᱮᱢᱟᱱ ᱠᱚ, ᱟᱨ ᱚᱱᱟ ᱡᱟᱦᱟᱸ ᱜᱩᱸᱰᱟᱹᱭᱟᱞᱤᱧ ᱛᱟᱨᱟ ᱠᱚᱫᱚ ᱚᱱᱟ ᱜᱨᱟᱭᱱᱰᱟᱨ ᱢᱮᱥᱤᱱ ᱞᱮᱠᱟᱱᱟᱜ ᱛᱮᱞᱤᱧ ᱜᱩᱸᱰᱟᱹᱭᱟ᱾ ᱟᱨ ᱛᱟᱨᱟ ᱠᱚᱫᱚ ᱰᱷᱮᱨ ᱟᱜ ᱠᱚᱫᱚ ᱟᱨ ᱠᱚᱢᱟᱜ ᱠᱚᱫᱚ ᱱᱚᱜᱼᱚ ᱱᱚᱝᱠᱟ ᱠᱚᱴᱮᱡ ᱠᱟᱛᱮ ᱞᱤᱧ ᱜᱩᱸᱰᱟᱹᱭᱟ᱾ ᱛᱮᱦᱮᱧ ᱫᱚ ᱢᱤᱫᱴᱟᱝ ᱱᱚᱣᱟ ᱨᱟᱱ ᱞᱤᱧ ᱵᱮᱱᱟᱣᱮᱫᱼᱟ᱾ ᱯᱷᱮᱴᱤ ᱞᱤᱵᱷᱟᱨ ᱢᱟᱠᱚ ᱵᱮᱥ ᱪᱟᱵᱟ ᱟᱠᱟᱱ ᱜᱮᱭᱟ, ᱵᱮᱥᱚᱜ ᱠᱟᱱ ᱜᱮᱭᱟ ᱠᱚ ᱱᱟᱯᱟᱭ ᱜᱮ᱾ ᱟᱨ ᱢᱤᱫᱴᱟᱝ ᱢᱟᱱᱮ ᱞᱤᱵᱷᱟᱨ ᱥᱤᱨᱳᱥᱤᱥ, ᱞᱤᱵᱷᱟᱨ ᱥᱤᱨᱳᱥᱤᱥ ᱚᱱᱠᱟ ᱫᱚ, ᱚᱱᱠᱟ ᱵᱟᱨᱭᱟ ᱯᱮᱥᱮᱱᱴ ᱜᱮ ᱦᱮᱡ ᱞᱮᱱᱟ, ᱫᱚ ᱩᱱᱠᱤᱱ ᱦᱚᱸᱠᱤᱱ ᱱᱟᱯᱟᱭ ᱟᱠᱟᱱ ᱜᱮᱭᱟ᱾ ᱟᱫᱚ ᱚᱱᱟ ᱪᱟᱵᱟ ᱟᱠᱟᱱᱟ᱾ ᱟᱫᱚ ᱚᱱᱟ ᱠᱚᱞ ᱧᱟᱢ ᱟᱠᱟᱱ ᱛᱮ ᱤᱧ ᱱᱟᱦᱟᱜ ᱢᱚᱝᱜᱚᱞᱵᱟᱨ ᱵᱟᱨᱤᱯᱚᱫᱟᱧ ᱪᱟᱞᱟᱜ ᱠᱟᱱᱟ᱾ ᱟᱫᱚ ᱚᱸᱰᱮ ᱱᱟᱦᱟᱜ ᱯᱮᱥᱮᱱᱴ ᱚᱱᱠᱟᱱᱤᱡ ᱱᱟᱦᱟᱜ ᱮ ᱯᱷᱳᱱ ᱟᱠᱟᱫᱼᱟ, ᱛᱚ ᱟᱫᱚ ᱩᱱᱤ ᱱᱟᱦᱟᱜ ᱞᱤᱧ ᱧᱟᱯᱟᱢᱟ ᱩᱱᱤ ᱥᱟᱞᱟᱜ᱾ ᱩᱱᱤ ᱥᱟᱞᱟᱜ ᱧᱟᱯᱟᱢ ᱠᱟᱛᱮ ᱟᱫᱚ ᱱᱚᱣᱟ ᱨᱟᱱ ᱱᱟᱦᱟᱜ ᱞᱤᱧ ᱮᱢᱟᱭᱟ᱾ ᱟᱫᱚ ᱱᱚᱣᱟ ᱜᱮ ᱢᱮᱱ ᱥᱟᱱᱟᱧ ᱠᱟᱱᱟ, ᱛᱚ ᱩᱱᱠᱩ ᱯᱮᱥᱮᱱᱴ ᱠᱚ ᱱᱚᱣᱟ ᱠᱚ ᱞᱟᱹᱭᱟ, ᱰᱟᱠᱛᱚᱨ ᱨᱟᱱ 3-4 ᱥᱮᱨᱢᱟ ᱞᱮ ᱡᱚᱢ ᱠᱮᱜᱼᱟ, ᱵᱟᱞᱮ ᱵᱮᱥ ᱞᱮᱱᱟ᱾ ᱤᱠᱷᱟᱱ ᱵᱟᱝ ᱫᱚ ᱪᱟᱸᱫᱚ ᱵᱚᱸᱜᱟ ᱠᱚᱣᱟᱜ, ᱵᱚᱸᱜᱟ ᱵᱩᱨᱩ ᱠᱚᱣᱟᱜ ᱠᱟᱦᱮᱫ, ᱵᱟᱝ ᱫᱚ ᱨᱟᱱ ᱨᱮᱭᱟᱜ ᱫᱟᱲᱮ ᱜᱮ, ᱟᱨᱦᱚᱸ ᱵᱟᱝ ᱫᱚ ᱪᱮᱫ᱾ ᱤᱠᱷᱟᱱ ᱱᱚᱣᱟ ᱞᱤᱵᱷᱟᱨ ᱯᱨᱚᱵᱞᱮᱢ 45 ᱰᱮᱡᱽ ᱠᱷᱚᱱᱟᱜ 60 ᱰᱮᱡᱽ ᱛᱮᱠᱚ ᱱᱟᱯᱟᱭᱚᱜ ᱠᱟᱱᱟ᱾ ᱞᱤᱵᱷᱟᱨ ᱥᱤᱨᱳᱥᱤᱥ ᱦᱩᱭᱮᱱ, ᱯᱷᱮᱴᱤ ᱞᱤᱵᱷᱟᱨ ᱦᱩᱭᱮᱱ, ᱰᱮᱢᱮᱡᱽ ᱞᱤᱵᱷᱟᱨ ᱦᱩᱭᱮᱱ, ᱟᱨ ᱵᱟᱠᱷᱟᱱ ᱫᱚ ᱚᱱᱟ ᱤᱱᱥᱩᱞᱤᱱ ᱪᱮᱛᱟᱱ ᱛᱮ ᱯᱨᱚᱵᱞᱮᱢ ᱦᱩᱭᱮᱱ, ᱚᱱᱟ ᱠᱟᱹᱴᱤᱡ ᱱᱟᱯᱟᱭ ᱵᱩᱡᱷᱟᱹᱜ ᱠᱟᱱᱟ᱾ ᱟᱫᱚ ᱵᱤᱥᱛᱤ ᱫᱚ ᱚᱱᱟ ᱪᱤᱠᱟᱹ ᱤᱧ ᱫᱚ ᱚᱱᱟ ᱢᱤᱫ ᱦᱟᱯᱲᱟᱢ ᱠᱚᱜᱮᱧ ᱥᱟᱨᱦᱟᱣ ᱠᱚᱣᱟ᱾ ᱩᱱᱠᱩ ᱦᱟᱯᱲᱟᱢ ᱠᱚ, ᱦᱟᱲᱟᱢ ᱠᱚ ᱥᱮᱫᱟᱭ ᱰᱟᱠᱛᱚᱨ ᱨᱟᱱ ᱛᱮ ᱵᱟᱠᱚ ᱨᱟᱱᱚᱜ ᱛᱟᱦᱮᱸᱫ, ᱤᱝᱞᱤᱥ ᱨᱟᱱ ᱛᱮ ᱵᱟᱠᱚ ᱨᱟᱱᱚᱜ ᱛᱟᱦᱮᱸᱫ᱾ ᱤᱝᱨᱮᱡᱽ ᱢᱟ ᱠᱷᱨᱤᱥᱴᱚ ᱯᱩᱨᱵᱚ, ᱢᱟᱱᱮ ᱡᱤᱥᱩ ᱡᱟᱱᱟᱢ ᱨᱮ 2500 ᱥᱚᱛᱟᱵᱫᱤ ᱨᱮᱠᱚ ᱦᱮᱡ ᱟᱠᱟᱱᱟ᱾ ᱚᱱᱟ ᱢᱟᱲᱟᱝ ᱠᱷᱚᱱ ᱫᱚ ᱧᱮᱞ ᱢᱟ ᱟᱵᱚᱨᱮᱱ ᱨᱮᱦᱮᱫ ᱥᱮᱸᱫᱮᱫ ᱛᱮᱠᱚ ᱨᱟᱱᱚᱜ ᱠᱟᱱ ᱛᱟᱦᱮᱸᱫ᱾ ᱨᱟᱱ ᱠᱚᱴᱮᱡ ᱢᱮᱱᱟᱜᱼᱟ, ᱜᱩᱨᱩ ᱪᱮᱞᱟ ᱟᱠᱷᱲᱟ ᱢᱮᱱᱟᱜᱼᱟ, ᱚᱱᱟ ᱞᱮᱠᱟᱱ ᱠᱟᱛᱷᱟ᱾ ᱛᱚ ᱩᱱᱟᱹᱜ ᱫᱟᱲᱮ ᱱᱚᱣᱟ ᱨᱮ ᱢᱮᱱᱟᱜᱼᱟ, ᱩᱱᱠᱩ ᱠᱚ ᱨᱟᱱᱚᱜ ᱠᱟᱱ ᱛᱟᱦᱮᱸᱫ᱾ ᱛᱚ ᱱᱤᱛᱚᱜ ᱚᱱᱟ ᱴᱷᱤᱠᱟᱹ ᱧᱟᱢᱚᱜ ᱠᱟᱱ ᱛᱟᱦᱮᱸᱫ, ᱴᱷᱤᱠᱟᱹ ᱧᱟᱢᱚᱜ ᱠᱟᱱᱟ ᱠᱤ ᱨᱮᱦᱮᱫ ᱥᱮᱸᱫᱮᱫ ᱨᱮᱦᱚᱸ ᱩᱱᱟᱹᱜ ᱫᱟᱲᱮ ᱢᱮᱱᱟᱜ ᱜᱮᱭᱟ, ᱠᱷᱟᱹᱞᱤ ᱯᱟᱹᱛᱭᱟᱹᱣ ᱜᱮ ᱯᱷᱚᱨᱚᱠ ᱫᱚ᱾ ᱟᱨ ᱢᱤᱫᱴᱟᱝ ᱠᱟᱛᱷᱟ, ᱨᱮᱦᱮᱫ ᱥᱮᱸᱫᱮᱫ ᱨᱮ ᱛᱟᱨᱟᱨᱮ, ᱛᱟᱨᱟ ᱠᱚᱫᱚ ᱡᱚᱛᱚ ᱜᱮᱠᱚ ᱵᱮᱥᱚᱜᱼᱟ, ᱚᱱᱟ ᱢᱟ ᱜᱮᱨᱮᱱᱴᱤ ᱦᱚᱸ ᱵᱟᱝᱟ᱾ ᱵᱮᱥᱚᱜ ᱞᱟᱭᱤᱠ ᱡᱩᱫᱤ ᱦᱚᱲᱮ ᱦᱩᱭᱩᱜᱼᱟ, ᱱᱤᱦᱟᱹᱛᱤ ᱵᱮᱥᱚᱜᱼᱟ᱾ ᱪᱮᱫᱟᱜ ᱥᱮ ᱢᱟᱱ ᱞᱤᱡᱤᱭᱮ ᱠᱤᱰᱱᱤ ᱫᱷᱚᱨᱚ ᱡᱮ ᱩᱱᱤᱭᱟᱜ ᱡᱩᱫᱤ ᱠᱟᱹᱡ ᱪᱩᱞᱩᱝ ᱦᱚᱸ ᱵᱮᱥᱚᱜ ᱨᱮᱱᱟᱜ ᱫᱟᱲᱮ ᱛᱟᱭ ᱢᱮᱱᱟᱜᱼᱟ, ᱟᱡᱟᱨ ᱴᱮᱠᱟᱣ ᱫᱟᱨᱟᱢ ᱛᱟᱭ ᱢᱮᱱᱟᱜᱼᱟ, ᱯᱨᱚᱴᱮᱠᱥᱚᱱ ᱯᱟᱣᱟᱨ ᱛᱟᱭ ᱢᱮᱱᱟᱜᱼᱟ, ᱤᱢᱤᱭᱩᱱᱤᱴᱤ ᱯᱟᱣᱟᱨ ᱛᱮ ᱡᱩᱫᱤ ᱥᱟᱨᱮᱡ ᱟᱠᱟᱱ ᱜᱮᱭᱟ, ᱮᱱᱠᱷᱟᱱᱮ ᱵᱮᱥᱚᱜᱼᱟ᱾ ᱟᱨ ᱡᱩᱫᱤ ᱡᱚᱛᱚᱣᱟᱜ ᱛᱟᱭ ᱪᱟᱵᱟ ᱟᱠᱟᱱᱟ, ᱦᱮᱢᱳᱜᱞᱳᱵᱤᱱ ᱯᱩᱨᱟᱹ ᱰᱨᱟᱭ ᱩᱛᱟᱹᱨ ᱟᱠᱟᱱᱟ, ᱦᱮᱢᱳᱜᱞᱳᱵᱤᱱ ᱢᱚᱴᱮ ᱜᱮ ᱵᱟᱭ ᱵᱮᱱᱟᱣᱜ ᱠᱟᱱᱟ, ᱤᱭᱩᱨᱤᱠ ᱮᱥᱤᱰ ᱢᱚᱴᱮ ᱵᱟᱝ ᱠᱚᱱᱴᱨᱳᱞᱚᱜ ᱠᱟᱱᱟ, ᱟᱨ ᱵᱟᱥ ᱟᱡᱟᱜ ᱠᱤᱰᱱᱤ ᱛᱮ ᱯᱩᱨᱟᱹ ᱪᱟᱵᱟ ᱩᱛᱟᱹᱨ ᱟᱠᱟᱱᱟ, ᱢᱟᱱᱮ ᱵᱟᱭ ᱪᱮᱫ ᱦᱚᱸ ᱨᱟᱱ ᱦᱚᱸ ᱨᱟᱱ ᱚᱸᱰᱮ ᱵᱟᱭ ᱥᱟᱵ ᱫᱟᱲᱮᱭᱟᱜ ᱠᱟᱱᱟ, ᱮᱱᱠᱷᱟᱱ ᱩᱱᱤ ᱫᱚ ᱪᱤᱠᱟᱹᱭ ᱵᱮᱥᱚᱜᱼᱟ? ᱚᱱᱠᱟ᱾ ᱟᱪᱪᱷᱟ, ᱢᱟᱲᱟᱝ ᱫᱷᱟᱣ ᱞᱤᱧ ᱦᱮᱡ ᱞᱮᱱᱟ, ᱩᱱᱟᱹᱜ ᱵᱷᱤᱲ ᱵᱷᱟᱲ ᱵᱟᱭ ᱛᱟᱦᱮᱸ ᱠᱟᱱᱟ, ᱱᱤᱛᱚᱝ ᱯᱩᱨᱟᱹ ᱵᱷᱤᱲ ᱵᱷᱟᱲ ᱧᱮᱞᱚᱜ ᱠᱟᱱᱟ᱾ ᱦᱳᱭ, ᱵᱷᱤᱲ ᱵᱷᱟᱲ ᱫᱚ ᱟᱫᱚ ᱚᱱᱠᱟ ᱜᱮ, ᱱᱚᱣᱟ ᱫᱚ ᱠᱟᱛᱷᱟ ᱦᱩᱭᱩᱜ ᱠᱟᱱᱟ, ᱡᱟᱦᱟᱸ ᱛᱤᱱᱟᱹᱜ ᱠᱚ ᱵᱮᱥᱚᱜᱼᱟ, ᱩᱱᱟᱹᱜ ᱜᱮ ᱱᱟᱯᱟᱭᱟ᱾ ᱟᱫᱚ ᱦᱟᱦᱟᱲᱟ ᱫᱚ ᱱᱚᱣᱟ ᱜᱮ ᱤᱧ ᱴᱷᱮᱱ ᱫᱚ ᱵᱤᱥᱮᱥ ᱠᱟᱛᱮ ᱯᱩᱨᱟᱹ ᱥᱤᱨᱤᱭᱟᱥ ᱠᱚᱜᱮ ᱠᱚ ᱦᱤᱡᱩᱜ ᱠᱟᱱᱟ᱾ ᱵᱟᱝ ᱫᱚ ᱢᱟᱱᱮ ᱱᱟᱦᱟᱜ ᱵᱟᱠᱚ ᱵᱟᱲᱟᱭ ᱫᱟᱲᱮᱭᱟᱜ ᱠᱟᱱᱛᱮ, ᱵᱟᱝ ᱫᱚ ᱪᱮᱫ ᱱᱟᱦᱟᱜ, ᱟᱹᱰᱤ ᱥᱤᱨᱤᱭᱟᱥ ᱥᱤᱨᱤᱭᱟᱥ ᱠᱚ ᱢᱟᱲᱟᱝ ᱱᱚᱰᱮ ᱠᱚ ᱥᱮᱴᱮᱨᱚᱜ ᱠᱟᱱᱟ, ᱩᱱᱠᱩ ᱠᱚ ᱱᱟᱯᱟᱭᱚᱜ ᱠᱟᱱᱟ᱾ ᱟᱨ ᱱᱤᱛᱚᱜ ᱵᱷᱤᱲ ᱫᱚ ᱚᱱᱟ ᱠᱷᱟᱹᱛᱤᱨ ᱜᱮ ᱜᱚᱴᱟ ᱯᱟᱲᱟ ᱠᱚ ᱵᱟᱲᱟᱭ ᱤᱫᱤ ᱠᱮᱫᱼᱟ ᱯᱟᱞᱮᱱ, ᱟᱨ ᱚᱱᱠᱟ ᱨᱮᱡᱟᱞᱴ ᱦᱚᱸᱠᱚ ᱧᱟᱢᱮᱜᱼᱟ᱾ ᱟᱨ ᱡᱟᱦᱟᱸᱭ ᱡᱩᱫᱤ ᱜᱟᱞᱟᱛᱮ ᱠᱟᱹᱢᱤᱭᱟ, ᱡᱟᱦᱟᱸ ᱛᱤᱱᱟᱹᱜ ᱵᱟᱨᱚᱱ ᱵᱚᱱ ᱢᱮᱱ ᱠᱟᱜᱼᱟ, ᱵᱟᱭ ᱵᱟᱨᱚᱱᱟ, ᱮᱱᱠᱷᱟᱱ ᱫᱚ ᱚᱱᱟ ᱫᱚ ᱩᱱᱤ ᱫᱚ ᱞᱚᱜᱚᱱ ᱵᱮᱥᱚᱜ ᱫᱚ ᱢᱩᱥᱠᱤᱞ ᱜᱮᱭᱟ᱾ ᱪᱮᱫᱟᱜ ᱪᱮ ᱱᱚᱣᱟ ᱠᱤᱰᱱᱤ ᱵᱮᱢᱟᱨ ᱟᱨ ᱞᱤᱵᱷᱚᱨ ᱵᱮᱢᱟᱨ ᱫᱚ ᱡᱟᱦᱟᱸ ᱨᱮᱜᱮ ᱠᱚ ᱨᱟᱱᱚᱜ, ᱵᱟᱨᱚᱱ ᱪᱮᱛᱟᱱ ᱨᱮ ᱡᱩᱫᱤ ᱴᱷᱤᱠ ᱵᱟᱝ ᱪᱟᱞᱟᱜᱼᱟ, ᱮᱱᱠᱷᱟᱱ ᱫᱚ ᱩᱱᱤ ᱫᱚ ᱯᱨᱚᱵᱞᱮᱢᱚᱜ ᱜᱮᱭᱟ᱾ ᱵᱮᱥ ᱠᱟᱛᱮ ᱦᱚᱸ ᱵᱚᱨᱚᱢ ᱫᱚᱦᱲᱟ ᱧᱟᱢᱮᱭᱟ᱾ ᱟᱹᱰᱤ ᱴᱟᱭᱤᱴ ᱵᱟᱨᱚᱱ ᱦᱩᱭᱩᱜᱼᱟ, ᱪᱤᱠᱟᱹᱛᱮ ᱟᱹᱰᱤ ᱱᱟᱡᱩᱠ ᱨᱩᱣᱟᱹᱲᱚᱜᱼᱟ, ᱵᱟᱞᱮ ᱨᱩᱣᱟᱹᱲᱚᱜᱼᱟ ᱠᱤᱰᱱᱤ ᱟᱨ ᱞᱤᱵᱷᱟᱨ᱾ ᱚᱱᱟ ᱞᱮᱠᱟᱱ ᱠᱟᱛᱷᱟ᱾ ᱟᱨ ᱯᱷᱚᱨᱚᱠ ᱟᱨ ᱯᱷᱟᱨᱟᱠ ᱫᱚ ᱤᱧ ᱴᱷᱮᱱ ᱵᱮᱥᱚᱜ ᱨᱮᱭᱟᱜ ᱠᱟᱨᱚᱱ ᱫᱚ ᱱᱚᱣᱟ, ᱠᱤᱰᱱᱤ ᱯᱨᱚᱵᱞᱮᱢ ᱦᱩᱭᱱᱟ ᱢᱟᱱᱮ ᱫᱚ ᱵᱞᱟᱰ, ᱢᱟᱱᱮ ᱥᱤᱨᱟᱢ ᱤᱭᱩᱨᱤᱭᱟ, ᱠᱨᱤᱴᱤᱱᱟᱭᱤᱱ ᱟᱨ ᱦᱮᱢᱳᱜᱞᱳᱵᱤᱱ, ᱥᱳᱰᱤᱭᱟᱢ, ᱯᱚᱴᱟᱥᱤᱭᱟᱢ, ᱠᱟᱞᱥᱤᱭᱟᱢ ᱠᱚ ᱟᱨ ᱤᱭᱩᱨᱤᱠ ᱮᱥᱤᱰ ᱠᱚ ᱡᱟᱵᱚᱛᱤᱭᱚ ᱦᱚᱲᱢᱚ ᱨᱮᱭᱟᱜ ᱡᱚᱛᱚ ᱠᱷᱟᱨᱟᱯᱚᱜᱼᱟ, ᱯᱨᱚᱥᱴᱮᱴ ᱠᱚ ᱠᱷᱟᱨᱟᱯᱚᱜᱼᱟ, ᱯᱨᱚᱴᱤᱱ ᱠᱚ ᱥᱚᱠᱛᱚ ᱞᱤᱠᱮᱡᱚᱜᱼᱟ, ᱡᱟᱵᱚᱛᱤᱭᱚ ᱠᱷᱟᱨᱟᱯᱚᱜᱼᱟ᱾ ᱟᱨ ᱡᱩᱫᱤ ᱤᱧ ᱚᱱᱟ ᱠᱚᱨᱮᱱᱟᱜ ᱡᱩᱫᱤ ᱠᱚᱢᱯᱞᱤᱴ ᱨᱟᱱᱤᱧ ᱮᱢᱟᱭᱟ, ᱮᱱᱠᱷᱟᱱ ᱩᱱᱤ ᱱᱤᱦᱟᱹᱛᱤ ᱵᱮᱥᱚᱜ ᱠᱟᱱᱟᱭ᱾ ᱡᱩᱫᱤ ᱢᱤᱫ ᱦᱚᱲᱮ ᱢᱮᱱᱟ, "ᱤᱧ ᱫᱚ ᱩᱱᱟᱹᱜ ᱫᱟᱢ, ᱩᱱᱟᱹᱜ ᱜᱟᱱ ᱨᱟᱱ ᱫᱚ ᱵᱟᱹᱧ ᱤᱫᱤᱭᱟ, ᱫᱟᱢ ᱦᱚᱸ ᱵᱤᱥᱛᱤ ᱯᱟᱲᱟᱜ ᱠᱟᱱᱟ", ᱮᱱᱠᱷᱟᱱ ᱡᱩᱫᱤ ᱠᱤᱰᱱᱤ ᱥᱩᱢᱩᱝ ᱨᱮᱭᱟᱜ ᱤᱫᱤᱭᱟ ᱟᱨ ᱵᱟᱫ ᱵᱟᱹᱠᱤ ᱡᱟᱦᱟᱸ ᱠᱚ ᱛᱟᱦᱮᱱᱟ, ᱯᱨᱚᱴᱤᱱ ᱦᱩᱭᱱᱟ, ᱤᱭᱩᱨᱤᱠ ᱮᱥᱤᱰ ᱦᱩᱭᱱᱟ, ᱵᱞᱟᱰ ᱤᱭᱩᱨᱤᱭᱟ ᱦᱩᱭᱱᱟ, ᱮᱢᱟᱱ ᱠᱚ, ᱦᱮᱢᱳᱜᱞᱳᱵᱤᱱ ᱠᱚᱨᱮᱱᱟᱜ ᱦᱩᱭᱱᱟ ᱠᱚ, ᱨᱮᱰ ᱵᱞᱟᱰ ᱥᱮᱞ ᱟᱨ ᱵᱟᱝ ᱦᱳᱣᱟᱭᱤᱴ ᱵᱞᱟᱰ ᱥᱮᱞ ᱦᱩᱭᱱᱟ, ᱚᱱᱟ ᱠᱚᱨᱮᱱᱟᱜ ᱠᱚ ᱡᱩᱫᱤ ᱟᱵᱚ ᱵᱟᱵᱚᱱ ᱮᱢ ᱛᱟᱨᱟᱭᱟ, ᱮᱱᱠᱷᱟᱱ ᱦᱟᱹᱱᱠᱩ ᱠᱷᱟᱹᱛᱤᱨ ᱛᱮ ᱠᱤᱰᱱᱤ ᱟᱨ ᱞᱤᱵᱷᱟᱨ ᱛᱟᱭ ᱵᱟᱭ ᱰᱮᱵᱷᱞᱚᱯᱚᱜᱼᱟ, ᱛᱟᱭᱚᱢ ᱫᱚ ᱩᱱᱤ ᱦᱚᱲ ᱫᱚ ᱵᱟᱭ ᱵᱮᱥᱚᱜᱼᱟ᱾ ᱟᱨ ᱱᱚᱝᱠᱟᱜ ᱠᱟᱱᱟ, ᱡᱚᱛᱚᱣᱟᱜ ᱨᱮᱭᱟᱜ ᱡᱩᱫᱤ ᱨᱟᱱ ᱵᱤᱱ ᱮᱢᱟᱭ ᱠᱷᱟᱱ, ᱨᱟᱱ ᱦᱚᱸ ᱰᱷᱮᱨᱚᱜ ᱠᱟᱱᱟ, ᱵᱟᱡᱮᱴ ᱦᱚᱸ ᱰᱷᱮᱨᱚᱜ ᱠᱟᱱᱟ᱾ ᱚᱱᱟ ᱜᱮ ᱱᱟᱦᱟᱜ ᱠᱟᱹᱴᱤᱡ ᱦᱚᱲ ᱠᱚ ᱚᱥᱩᱵᱤᱫᱷᱟ ᱧᱚᱜᱚᱜ ᱠᱟᱱᱟ, ᱠᱟᱛᱷᱟ ᱫᱚ ᱤᱱᱟᱹᱜᱮ᱾ ᱟᱪᱪᱷᱟ, ᱞᱤᱵᱷᱟᱨ ᱢᱟᱱᱮ ᱪᱮᱫ ᱞᱮᱠᱟ ᱵᱤᱱ ᱪᱮᱠ ᱮᱜᱼᱟ, ᱪᱮ ᱪᱮᱠᱟᱭᱮᱫᱼᱟ? ᱵᱟᱝ, ᱟᱹᱞᱤᱧ ᱫᱚ ᱵᱟᱹᱞᱤᱧ ᱪᱮᱠᱮᱜᱼᱟ᱾ ᱟᱹᱞᱤᱧ ᱫᱚ ᱱᱚᱣᱟ ᱜᱮᱞᱤᱧ ᱨᱤᱠᱩᱭᱮᱥᱴ ᱮᱫ ᱠᱚᱣᱟ, ᱡᱟᱦᱟᱸᱭ ᱜᱮ ᱮᱱᱤ ᱯᱨᱚᱵᱞᱮᱢ ᱠᱚ ᱵᱩᱡᱷᱟᱹᱣ ᱠᱮᱫ, ᱰᱤᱡᱤᱡᱽ, ᱥᱤᱫᱷᱟᱹ ᱜᱚᱵᱷᱢᱮᱱᱴ ᱦᱚᱥᱯᱤᱴᱟᱞ ᱠᱚ ᱪᱟᱞᱟᱜ ᱢᱟ, ᱰᱚᱠᱴᱚᱨ ᱴᱷᱮᱱ ᱠᱚ ᱫᱮᱠᱷᱟᱜ ᱢᱟ, ᱟᱨ ᱨᱤᱯᱳᱨᱴ ᱠᱚ ᱚᱞ ᱢᱟ, ᱴᱮᱥᱴ ᱢᱟᱠᱚ, ᱰᱟᱠᱛᱚᱨ ᱨᱟᱱ ᱦᱚᱸᱠᱚ ᱡᱚᱢ ᱢᱟ, ᱢᱟᱱᱟ ᱫᱚ ᱵᱟᱝᱟ᱾ ᱡᱩᱫᱤ ᱰᱟᱠᱛᱚᱨ ᱨᱟᱱᱮ ᱚᱠᱟᱢᱤ ᱠᱮᱜᱼᱟ, ᱵᱟᱭ ᱠᱟᱹᱢᱤ ᱠᱟᱱᱟ, ᱢᱟᱱᱮ ᱵᱟᱭ ᱜᱟᱱᱚᱜ ᱠᱟᱱᱟ, ᱪᱚᱞᱚ ᱟᱵᱚ ᱵᱚ ᱨᱟᱱᱟ, ᱟᱨ ᱵᱚᱱ ᱪᱮᱥᱴᱟᱭᱟ ᱵᱚᱱ ᱨᱟᱱᱚᱜ ᱢᱟ, ᱵᱟᱠᱷᱟᱱ ᱰᱟᱠᱛᱚᱨ ᱴᱷᱮᱱ ᱦᱚᱸᱠᱚ ᱥᱮᱱᱚᱜ ᱢᱟ᱾ ᱟᱫᱚ ᱚᱱᱟ ᱰᱟᱠᱛᱚᱨ ᱨᱤᱯᱳᱨᱴ ᱜᱤᱧ ᱧᱮᱞᱟ, ᱰᱚᱠᱴᱚᱨ, ᱜᱚᱵᱷᱢᱮᱱᱴ ᱰᱚᱠᱴᱚᱨ ᱡᱟᱦᱟᱸ ᱠᱚ ᱯᱨᱮᱥᱠᱨᱤᱵ ᱠᱟᱜᱼᱟ, ᱵᱟᱠᱷᱟᱱ ᱠᱚ ᱨᱤᱯᱳᱨᱴ ᱠᱚ ᱚᱞ ᱠᱟᱜᱼᱟ ᱡᱮ ᱵᱟᱝᱟ ᱱᱚᱣᱟ ᱱᱚᱣᱟ ᱴᱮᱥᱴᱚᱜ ᱢᱮ ᱢᱮᱱᱛᱮ, ᱚᱱᱟ ᱴᱮᱥᱴ ᱨᱤᱯᱳᱨᱴ, ᱟᱞᱴᱨᱟᱥᱟᱣᱩᱱᱰ ᱨᱤᱯᱳᱨᱴ, ᱚᱱᱟ ᱞᱤᱧ ᱧᱮᱞᱟ᱾ ᱚᱱᱟ ᱧᱮᱞ ᱠᱟᱛᱮ ᱚᱱᱟ ᱟᱫᱷᱟᱨ ᱛᱮ ᱨᱟᱱ ᱞᱤᱧ ᱮᱢᱚᱜ ᱠᱟᱱᱟ᱾ ᱤᱱᱟᱹᱜ ᱜᱮ ᱱᱟᱜ, ᱛᱤᱱᱟᱹᱜ ᱠᱷᱟᱨᱟᱯ ᱟᱠᱟᱱ ᱛᱟᱭᱟ, ᱛᱤᱱᱟᱹᱜ ᱪᱮᱠᱟ ᱟᱠᱟᱱᱟ, ᱚᱱᱟ ᱜᱮ ᱱᱟᱜ ᱠᱟᱛᱷᱟ ᱫᱚ᱾ ᱟᱪᱪᱷᱟ, ᱱᱚᱣᱟ ᱠᱤᱰᱱᱤ ᱟᱨ ᱞᱤᱵᱷᱟᱨ, ᱱᱚᱣᱟ ᱢᱟ ᱢᱟᱨᱟᱝ ᱵᱮᱢᱟᱨ ᱠᱟᱱ ᱜᱮᱭᱟ᱾ ᱟᱨ ᱱᱚᱝᱠᱟ ᱡᱮ ᱵᱟᱛ ᱞᱮᱠᱟᱱᱟᱜ ᱠᱚ, ᱠᱚᱯᱷᱚ ᱞᱮᱠᱟᱱᱟᱜ ᱠᱚ, ᱱᱚᱣᱟ ᱠᱚᱨᱮᱱᱟᱜ ᱪᱮᱫ ᱞᱮᱠᱟ? ᱢᱮᱱᱟᱜᱼᱟ, ᱠᱚᱯᱷᱚ ᱢᱟ ᱞᱚᱜᱚᱱ ᱩᱥᱟᱹᱨᱟ ᱪᱟᱵᱟᱜᱼᱟ᱾ ᱵᱟᱛ ᱠᱟᱛᱷᱟ, ᱵᱟᱛ ᱫᱚ ᱱᱚᱝᱠᱟᱜ ᱠᱟᱱᱟ, ᱛᱤᱱᱟᱹᱜ ᱜᱟᱱ ᱠᱚ ᱪᱚ ᱠᱚ ᱨᱟᱱᱮᱫ ᱠᱚᱜᱮᱭᱟ, ᱩᱱᱠᱩ ᱦᱚᱸᱠᱚ ᱵᱮᱥᱮᱫ ᱠᱚᱜᱮᱭᱟ ᱯᱟᱞᱮᱱᱚᱜ, ᱟᱨ ᱠᱚ ᱵᱮᱥ ᱠᱚᱢᱟ, ᱚᱱᱟᱜᱮ ᱤᱧ ᱪᱟᱸᱫᱳ ᱵᱚᱸᱜᱟ ᱴᱷᱮᱱᱤᱧ ᱱᱮᱦᱚᱨᱚᱜᱼᱟ᱾ ᱵᱟᱛ ᱡᱤᱱᱤᱥ ᱫᱚ ᱱᱚᱣᱟ ᱠᱟᱱᱟ, ᱥᱤᱨᱟ ᱯᱨᱚᱥᱤᱨᱟ, ᱥᱤᱨᱟ ᱯᱨᱚᱥᱤᱨᱟ ᱡᱤᱱᱤᱥ ᱫᱚ ᱚᱸᱰᱮ ᱠᱷᱚᱱ ᱦᱤᱡᱩᱜ ᱠᱟᱱᱟ, ᱵᱨᱮᱱ ᱠᱷᱚᱱᱟᱜ᱾ ᱵᱨᱮᱱ ᱨᱮ ᱛᱤᱱᱟᱹᱜ ᱜᱟᱱ ᱵᱤᱥᱛᱤ ᱠᱟᱛᱮ ᱫᱚ ᱡᱟᱦᱟᱸ ᱞᱟᱠᱣᱟ ᱦᱩᱭᱱᱟ, ᱞᱟᱠᱣᱟ ᱵᱟᱛ ᱦᱩᱭᱱᱟ, ᱡᱮ ᱮᱠᱟᱝᱜᱤ ᱡᱟᱦᱟᱸ ᱵᱚᱱ ᱢᱮᱛᱟᱜ ᱠᱟᱱᱟ, ᱵᱨᱮᱱ ᱨᱮ ᱨᱮᱱᱟᱝ ᱤᱯᱷᱮᱠᱴ, ᱵᱞᱟᱰ ᱪᱮᱛᱟᱱ ᱛᱮ, ᱮᱢᱟᱱ ᱪᱮᱛᱟᱱ ᱛᱮ, ᱦᱟᱛᱟᱝ ᱠᱷᱚᱱᱟᱜ ᱜᱮ ᱚᱱᱟ ᱥᱤᱨᱤᱡᱚᱜ ᱠᱟᱱᱟ, ᱚᱱᱟ ᱠᱷᱚᱱ ᱜᱮ ᱥᱤᱨᱟ ᱯᱨᱚᱥᱤᱨᱟ ᱚᱪᱚᱲ ᱩᱛᱟᱹᱨᱚᱜ ᱠᱟᱱᱟ᱾ ᱮᱱᱠᱷᱟᱱ ᱟᱹᱞᱤᱧ ᱫᱚ ᱰᱟᱭᱨᱮᱠᱴ ᱥᱤᱨᱟ ᱯᱨᱚᱥᱤᱨᱟ ᱫᱚ ᱵᱟᱹᱞᱤᱧ ᱨᱟᱱᱮᱭᱟ, ᱰᱟᱭᱨᱮᱠᱴ ᱚᱱᱟ ᱢᱟ ᱨᱟᱱ ᱢᱟᱞᱤᱧ ᱮᱢᱟ ᱜᱮᱭᱟ, ᱦᱟᱹᱱᱤ ᱵᱨᱮᱱ ᱠᱷᱚᱱᱟᱜ ᱪᱮᱫ ᱯᱨᱚᱵᱞᱮᱢ ᱛᱟᱭ ᱦᱮᱡ ᱟᱠᱟᱱᱟ, ᱚᱱᱟ ᱨᱤᱯᱳᱨᱴ ᱞᱤᱧ ᱧᱮᱞᱟ᱾ ᱵᱨᱮᱱ ᱨᱮᱭᱟᱜ ᱚᱥᱩᱵᱤᱫᱷᱟ, ᱚᱱᱟ ᱞᱤᱧ ᱥᱚᱞᱩᱥᱚᱱ ᱛᱟᱨᱟᱭ ᱛᱮ ᱱᱚᱣᱟ ᱵᱟᱛ ᱨᱮᱭᱟᱜ ᱨᱟᱱ ᱵᱟᱹᱞᱤᱧ ᱮᱢᱟᱭ ᱨᱮᱦᱚᱸ, ᱚᱱᱟ ᱜᱮᱞᱤᱧ ᱥᱚᱞᱩᱥᱚᱱ ᱢᱮᱱ ᱦᱟᱸᱰᱮ ᱵᱮᱥᱚᱜᱼᱟᱭ᱾ ᱠᱟᱨᱚᱱ ᱨᱮᱦᱮᱫ ᱛᱟᱭ ᱫᱚ ᱚᱸᱰᱮ ᱪᱟᱞᱟᱜ ᱠᱟᱱᱟ᱾ ᱡᱟᱦᱟᱸ ᱞᱮᱠᱟ ᱠᱤᱰᱱᱤ, ᱞᱤᱵᱷᱚᱨ ᱨᱮ ᱛᱟᱭ ᱯᱨᱚᱵᱞᱮᱢ ᱦᱤᱡᱩᱜ ᱠᱟᱱᱟ, ᱡᱚᱱᱰᱤᱥ, ᱞᱤᱵᱷᱚᱨ ᱨᱮ ᱛᱟᱭ ᱮᱸᱜᱟ ᱯᱷᱮᱰᱟᱛ ᱫᱚ ᱚᱸᱰᱮ ᱦᱩᱭᱩᱜ ᱠᱟᱱᱟ, ᱥᱩᱜᱟᱨ, ᱞᱤᱵᱷᱚᱨ ᱨᱮ ᱛᱟᱭ ᱯᱷᱮᱰᱟᱛ ᱦᱩᱭᱩᱜ ᱠᱟᱱᱟ᱾ ᱞᱤᱵᱷᱚᱨ ᱡᱩᱫᱤ ᱴᱷᱤᱠ ᱵᱟᱭ ᱯᱷᱟᱝᱥᱚᱱᱟ, ᱤᱱᱥᱩᱞᱤᱱ ᱠᱚᱢ ᱡᱩᱨᱩᱜᱼᱟ, ᱠᱚᱢ ᱡᱩᱨᱤᱜᱼᱟ, ᱛᱟᱭᱚᱢ ᱥᱩᱜᱟᱨ ᱜᱮ ᱰᱷᱮᱨᱚᱜᱼᱟ, ᱮᱱᱠᱷᱟᱱ ᱥᱩᱜᱟᱨ ᱜᱮ ᱛᱟᱭ ᱰᱷᱮᱨᱚᱜᱼᱟ, ᱟᱨ ᱟᱡᱟᱜ ᱰᱟᱭᱡᱮᱥᱚᱱ ᱫᱚ ᱠᱚᱢ ᱦᱩᱭᱩᱜᱼᱟ᱾ ᱮᱱᱠᱷᱟᱱ ᱞᱤᱵᱷᱚᱨ ᱡᱩᱫᱤ ᱴᱷᱤᱠᱮ ᱛᱟᱦᱮᱱᱟ, ᱴᱷᱤᱠ ᱤᱱᱥᱩᱞᱤᱱᱮ ᱟᱲᱟᱜ ᱠᱮᱜᱼᱟ, ᱴᱷᱤᱠ ᱤᱱᱥᱩᱞᱤᱱ ᱡᱩᱫᱤ ᱟᱲᱟᱜ ᱠᱮᱜᱼᱟᱭ, ᱵᱮᱥ ᱰᱟᱭᱡᱮᱥᱚᱱ ᱦᱩᱭᱩᱜ ᱛᱟᱭᱟ, ᱥᱩᱜᱟᱨ ᱦᱚᱸ ᱛᱟᱭ ᱯᱩᱨᱟᱹ ᱞᱤᱢᱤᱴ ᱨᱮ ᱛᱟᱦᱮᱸ ᱠᱚᱜᱼᱟ᱾ ᱟᱨ ᱰᱟᱭᱨᱮᱠᱴ ᱡᱩᱫᱤ ᱟᱹᱵᱤᱱ ᱥᱩᱜᱟᱨ ᱵᱤᱱ ᱜᱮᱵᱤᱱ ᱨᱟᱱᱟ, ᱟᱨ ᱦᱟᱹᱱᱤ ᱯᱷᱮᱰᱟᱛ ᱫᱚ ᱞᱤᱵᱷᱚᱨ ᱨᱮ ᱡᱟᱦᱟᱸ ᱠᱷᱚᱱᱟᱜ ᱥᱤᱨᱤᱡᱚᱜ ᱠᱟᱱᱟ ᱵᱮᱢᱟᱨ ᱛᱟᱭ, ᱚᱱᱟ ᱵᱟᱹᱵᱤᱱ ᱨᱟᱱᱟ, ᱮᱱᱠᱷᱟᱱ ᱩᱱᱤ ᱯᱮᱥᱮᱱᱴ ᱮ ᱦᱟᱨᱟᱥᱢᱮᱱᱴᱚᱜ ᱜᱮᱭᱟ, ᱯᱩᱭᱥᱟᱹᱭ ᱠᱷᱚᱨᱪᱟᱭᱟ ᱟᱨ ᱵᱟᱭ ᱵᱮᱥᱚᱜᱼᱟ᱾ ᱡᱟᱦᱟᱸ ᱞᱮᱠᱟ ᱢᱤᱫᱴᱟᱝ ᱵᱟᱹᱫᱽ ᱨᱮ ᱪᱮᱛᱟᱱ ᱨᱮ ᱫᱟᱜ ᱯᱮᱨᱮᱡ ᱟᱠᱟᱱᱟ, ᱵᱷᱩᱜᱟᱹᱜ ᱟᱠᱟᱱᱟ, ᱞᱟᱛᱟᱨ ᱨᱮᱵᱤᱱ ᱤᱞᱟᱹᱫᱟ, ᱚᱱᱟ ᱫᱚ ᱵᱷᱩᱜᱟᱹᱜᱚᱜ ᱜᱮᱭᱟ᱾ ᱪᱮᱛᱟᱱ ᱨᱮ ᱮᱥᱮᱫ ᱢᱮ, ᱧᱮᱞ ᱴᱷᱤᱠ ᱠᱟᱛᱮ, ᱮᱱᱠᱷᱟᱱ ᱫᱚ ᱟᱨᱟᱢ ᱥᱮ, ᱢᱟᱱᱮ ᱯᱷᱮᱰᱟᱛ ᱠᱷᱚᱱᱟᱜ ᱚᱠᱟᱨᱮ ᱯᱩᱭᱞᱩ ᱛᱟᱭ ᱥᱴᱟᱨᱴ, ᱮᱱᱠᱷᱟᱱ ᱫᱚ ᱨᱮᱦᱮᱫ, ᱢᱟᱱᱮ ᱡᱮ ᱨᱩᱣᱟᱹ ᱨᱮᱭᱟᱜ ᱨᱮᱦᱮᱫ ᱯᱟᱸᱡᱟᱭ ᱢᱮ ᱟᱨ ᱚᱱᱟ ᱨᱮᱦᱮᱫ ᱨᱮᱜᱮ ᱨᱟᱱ ᱢᱮ, ᱨᱮᱦᱮᱫ ᱛᱮ ᱪᱟᱵᱟᱜ ᱛᱟᱭᱟ᱾ ᱚᱱᱟ ᱦᱤᱥᱟᱹᱵ ᱞᱤᱧ ᱨᱟᱱᱮᱫ ᱠᱚᱣᱟ᱾ ᱟᱫᱚ ᱡᱟᱦᱟᱸ ᱯᱟᱴᱷᱚ ᱡᱟᱦᱟᱸᱭ ᱢᱮᱱᱟᱜᱼᱟ, ᱯᱷᱚᱨᱢᱩᱞᱟ ᱡᱟᱦᱟᱸᱭ ᱢᱮᱱᱟᱜᱼᱟ, ᱡᱟᱦᱟᱸ ᱛᱤᱱᱟᱹᱜ ᱞᱮ ᱪᱮᱫ ᱟᱠᱟᱫᱼᱟ ᱴᱨᱮᱱᱤᱝ ᱨᱮ, ᱮᱢᱟᱱ ᱨᱮ, ᱯᱨᱮᱠᱴᱤᱠᱟᱞ ᱨᱮ, ᱡᱟᱦᱟᱸ ᱛᱤᱱᱟᱹᱜ ᱞᱮ ᱪᱮᱫ ᱟᱠᱟᱫᱼᱟ, ᱵᱟᱥ ᱚᱱᱟ ᱯᱷᱚᱨᱢᱩᱞᱟ ᱛᱮᱞᱮ ᱨᱟᱱᱮᱫ ᱠᱚᱣᱟ᱾ ᱟᱫᱚ ᱜᱟᱱᱚᱜ ᱠᱟᱱᱟ᱾ ᱟᱫᱚ ᱜᱟᱱᱚᱜ ᱠᱟᱱᱛᱮ ᱟᱹᱰᱤ ᱠᱩᱥᱤ, ᱜᱩᱨᱩ ᱜᱚᱢᱠᱮ ᱦᱚᱸ, ᱪᱟᱸᱫᱚ ᱵᱚᱸᱜᱟ ᱦᱚᱸ, ᱡᱟᱦᱮᱨ ᱵᱚᱸᱜᱟ, ᱢᱚᱬᱮ ᱠᱚ ᱞᱤᱴᱟᱹ, ᱡᱚᱛᱚ ᱩᱱᱠᱩ ᱠᱚ ᱴᱷᱮᱱ ᱦᱚᱸ ᱜᱚᱰ ᱡᱚᱦᱟᱨ, ᱢᱟ ᱱᱟᱯᱟᱭᱚᱜ ᱢᱟᱠᱚ ᱫᱤᱥᱚᱢ ᱦᱚᱲ, ᱟᱨᱳᱜᱽᱭᱚᱜ ᱢᱟᱠᱚ᱾ ᱟᱪᱪᱷᱟ, ᱚᱠᱟ ᱚᱠᱟ ᱨᱮᱵᱤᱱ ᱪᱟᱞᱟᱜ ᱠᱟᱱᱟ, ᱢᱟᱱᱮ ᱨᱟᱱ ᱠᱚ ᱤᱫᱤ ᱠᱟᱛᱮ, ᱚᱠᱟ ᱚᱠᱟ ᱨᱮ? ᱨᱟᱱ ᱠᱚᱫᱚ ᱴᱟᱭᱤᱢ ᱛᱤᱧ ᱵᱟᱝ ᱦᱩᱭᱩᱜ ᱠᱟᱱᱟ᱾ ᱱᱚᱰᱮ ᱤᱧᱤᱧ ᱧᱮᱞ ᱠᱚᱣᱟ, ᱱᱚᱰᱮ ᱡᱩᱫᱤᱧ ᱧᱮᱞ ᱠᱚᱣᱟ, ᱤᱧ ᱚᱲᱟᱜ ᱨᱮ ᱡᱩᱫᱤᱧ ᱧᱮᱞ ᱠᱚᱣᱟ ᱵᱟᱨᱥᱤᱧ, ᱵᱟᱝᱟ, ᱱᱚᱣᱟ 4 ᱫᱤᱱ ᱪᱮ 5 ᱫᱤᱱ, ᱟᱨ ᱵᱟᱨᱤᱯᱚᱫᱟ ᱨᱮ ᱵᱟᱨᱥᱤᱧ ᱵᱟᱠᱷᱟᱱ ᱢᱤᱫ ᱫᱤᱱ ᱚᱱᱠᱟᱧ ᱧᱮᱞ ᱠᱚᱣᱟ᱾ ᱟᱫᱚ ᱵᱟᱨᱤᱯᱚᱫᱟ ᱫᱚ ᱤᱧ ᱯᱷᱳᱱ ᱠᱟᱛᱮ ᱠᱚ ᱠᱩᱞᱤᱧᱟ ᱚᱠᱟ ᱦᱤᱞᱳᱜ ᱤᱧ ᱪᱟᱞᱟᱜ ᱠᱟᱱᱟ ᱢᱮᱱᱛᱮ, ᱮᱱᱠᱷᱟᱱ ᱚᱱᱟ ᱦᱤᱥᱟᱹᱵᱤᱧ ᱪᱟᱞᱟᱣ ᱫᱟᱲᱮᱭᱟᱜᱼᱟ᱾ ᱟᱨ ᱚᱱᱟ ᱦᱤᱥᱟᱹᱵᱤᱧ ᱪᱟᱞᱟᱜᱼᱟ᱾ ᱨᱮᱜᱩᱞᱟᱨ ᱜᱮ ᱡᱮ ᱱᱤᱭᱟᱹ ᱦᱤᱞᱳᱜ ᱫᱚ ᱱᱤᱦᱟᱹᱛᱤᱧ ᱥᱮᱴᱮᱨᱚᱜᱼᱟ, ᱚᱱᱠᱟ ᱤᱧ ᱵᱟᱹᱧ ᱫᱟᱲᱮ ᱜᱚᱫᱟ᱾ ᱠᱟᱨᱚᱱ ᱡᱩᱫᱤ ᱱᱚᱰᱮ ᱜᱮᱠᱚ ᱵᱷᱤᱲᱟᱹᱣ ᱠᱚᱜᱼᱟ ᱯᱮᱥᱮᱱᱴ, ᱮᱱᱠᱷᱟᱱ ᱦᱟᱸᱰᱮ ᱤᱧ ᱵᱟᱹᱧ ᱪᱟᱞᱟᱜᱼᱟ᱾ ᱚᱱᱟ ᱦᱩᱭᱱᱟ ᱠᱟᱛᱷᱟ᱾ ᱟᱨ ᱡᱩᱫᱤᱧ ᱧᱮᱞ ᱦᱟᱸᱰᱮ ᱥᱚᱠᱛᱚ ᱚᱱᱟ ᱞᱟᱭᱤᱱ ᱨᱮ ᱵᱟᱨᱤᱯᱚᱫᱟ ᱫᱚᱠᱚ ᱦᱤᱡᱩᱜ ᱠᱟᱱᱟ, ᱳᱭᱮᱥᱴ ᱵᱮᱝᱜᱚᱞ ᱨᱮ ᱠᱷᱚᱱ ᱠᱚ ᱦᱤᱡᱩᱜᱼᱟ, ᱟᱨ ᱛᱟᱨᱯᱚᱨᱮ ᱦᱟᱱᱮ ᱵᱟᱞᱮᱥᱚᱨ, ᱡᱚᱲᱮᱥᱚᱨ ᱥᱮᱫ ᱠᱷᱚᱱ ᱠᱚ ᱦᱤᱡᱩᱜᱼᱟ, ᱵᱷᱩᱵᱽᱱᱮᱥᱚᱨ ᱥᱮᱫ ᱠᱷᱚᱱ ᱠᱚ ᱦᱤᱡᱩᱜᱼᱟ, ᱯᱩᱨᱤ ᱥᱮᱫ ᱠᱷᱚᱱ ᱠᱚ ᱦᱤᱡᱩᱜᱼᱟ, ᱮᱱᱠᱷᱟᱱ ᱚᱸᱰᱮ ᱫᱚ ᱵᱟᱨᱤᱯᱚᱫᱟ ᱨᱮᱞᱤᱧ ᱫᱟᱨᱟᱢ ᱠᱚᱣᱟ᱾ ᱟᱨ ᱡᱩᱫᱤ ᱚᱱᱛᱮᱱ ᱠᱚ ᱯᱮᱥᱮᱱᱴ ᱡᱩᱫᱤ ᱠᱚ ᱵᱟᱠᱚ ᱧᱮᱞᱚᱜ ᱠᱟᱱᱟ, ᱮᱱᱠᱷᱟᱱ ᱫᱚ ᱱᱚᱛᱮ ᱨᱮᱱ ᱫᱚ ᱢᱮᱠᱥᱤᱢᱟᱢ ᱫᱚ ᱤᱧ ᱱᱚᱰᱮ ᱚᱲᱟᱜ ᱨᱮᱜᱮ, ᱩᱞᱤᱰᱤ ᱨᱮᱜᱮᱧ ᱫᱟᱨᱟᱢ ᱠᱚᱣᱟ, ᱱᱚᱣᱟ ᱤᱧᱟᱹᱜ ᱚᱯᱷᱤᱥ ᱨᱮᱜᱮ ᱱᱚᱰᱮᱧ ᱫᱟᱨᱟᱢ ᱠᱚᱣᱟ᱾ ᱚᱱᱠᱟ᱾ ᱟᱫᱚ ᱡᱟᱦᱟᱸ ᱦᱤᱞᱳᱜ ᱵᱟᱨᱤᱯᱚᱫᱟ ᱨᱮ ᱱᱟᱦᱟᱜ ᱚᱯᱷᱤᱥ ᱵᱮᱱᱟᱜᱼᱟ, ᱚᱸᱰᱮ ᱡᱟᱭᱜᱟ ᱠᱚᱵᱚᱱ ᱠᱤᱨᱤᱧ ᱟᱠᱟᱫ, ᱦᱮᱰ ᱚᱯᱷᱤᱥ ᱚᱸᱰᱮ ᱱᱟᱦᱟᱜ ᱵᱮᱱᱟᱜᱼᱟ, ᱚᱸᱰᱮᱱᱟᱜ ᱧᱩᱛᱩᱢ ᱛᱮᱜᱮ ᱱᱟᱦᱟᱜ ᱨᱮᱡᱤᱥᱴᱨᱮᱥᱚᱱ ᱟᱠᱟᱱᱟ᱾ ᱡᱟᱦᱟᱸ ᱛᱤᱱᱟᱹᱜ ᱜᱚᱵᱷᱢᱮᱱᱴ ᱱᱟᱦᱟᱜ ᱱᱚᱣᱟ ᱨᱮᱡᱤᱥᱴᱨᱮᱥᱚᱱ ᱱᱚᱢᱵᱚᱨ ᱮ ᱮᱢ ᱟᱠᱟᱫ ᱵᱚᱱᱟ, ᱨᱮᱡᱤᱥᱴᱨᱮᱥᱚᱱ ᱟᱠᱟᱫ ᱵᱚᱱᱟᱭ, ᱟᱨ ᱠᱷᱚᱫᱟ ᱫᱚᱦᱚ ᱠᱮᱫ ᱵᱚᱱᱟᱭ ᱥᱚᱨᱠᱟᱨ ᱦᱚᱸ, ᱳᱰᱤᱥᱟ ᱜᱚᱵᱷᱢᱮᱱᱴ ᱦᱚᱸ᱾ ᱟᱫᱚ ᱚᱸᱰᱮᱱᱟᱜ ᱮᱰᱨᱮᱥ ᱛᱮᱜᱮ ᱡᱮ ᱚᱸᱰᱮ ᱫᱚ ᱵᱟᱨᱤᱯᱚᱫᱟ ᱦᱮᱰ ᱚᱯᱷᱤᱥ ᱢᱮᱱᱛᱮ ᱚᱱᱟ ᱠᱟᱛᱮ, ᱟᱫᱚ ᱚᱲᱟᱜ ᱫᱚ ᱱᱟᱦᱟᱜ ᱵᱷᱟᱲᱟ ᱨᱮᱜᱮ ᱪᱟᱹᱞᱩᱜ ᱠᱟᱱᱟ, ᱱᱤᱛᱚᱜ ᱫᱷᱟᱹᱵᱤᱡ ᱟᱹᱣᱨᱤ ᱵᱚᱱ ᱵᱮᱱᱟᱣᱟ ᱵᱟᱨᱤᱯᱚᱫᱟ ᱫᱚ᱾ ᱟᱫᱚ ᱮᱱᱛᱮ ᱨᱮᱦᱚᱸ ᱠᱚᱢᱤᱧ ᱪᱟᱞᱟᱜ ᱠᱟᱱᱟ ᱵᱟᱹᱨᱯᱟᱫᱟ, ᱱᱚᱸᱰᱮ ᱜᱮ ᱠᱷᱚᱱ ᱜᱮ ᱨᱟᱱ ᱫᱚᱠᱚ ᱤᱫᱤᱭᱮᱫᱼᱟ᱾ ᱢᱟᱱᱮ ᱜᱚᱵᱷᱢᱮᱱᱴ ᱫᱚ ᱟᱭᱩᱨᱵᱮᱫᱤᱠ ᱰᱟᱠᱛᱚᱨ ᱢᱮᱱᱛᱮ ᱜᱷᱳᱥᱚᱱᱟ ᱠᱮᱫᱟ? ᱵᱟᱝᱟ, ᱟᱭᱩᱨᱵᱮᱫᱤᱠ ᱰᱟᱠᱛᱚᱨ ᱢᱮᱱᱛᱮ ᱫᱚ ᱚᱱᱠᱟ ᱫᱚ ᱱᱟᱦᱟᱜ ᱵᱟᱭ ᱜᱷᱳᱥᱚᱱᱟ ᱟᱠᱟᱫᱤᱧᱟ ᱡᱮ ᱵᱟᱝᱟ ᱟᱭᱩᱨᱵᱮᱫ ᱨᱤᱥᱟᱨᱪ ᱦᱩᱭᱩᱜ ᱠᱟᱱᱟ, ᱟᱭᱩᱨᱵᱮᱫ ᱛᱮ ᱥᱩᱱᱫᱚᱨ ᱢᱳᱦᱚᱱ ᱦᱮᱢᱵᱨᱚᱢᱮ ᱴᱨᱤᱴᱢᱮᱱᱴ ᱮᱫ ᱠᱚᱣᱟ ᱟᱨᱮ ᱥᱟᱠᱥᱮᱥᱚᱜ ᱠᱟᱱᱟ᱾ ᱟᱨ ᱢᱟᱱᱮ ᱥᱤᱫᱷᱟᱹ ᱠᱟᱛᱷᱟ ᱛᱮ ᱟᱭᱩᱨᱵᱮᱫ ᱨᱮᱱᱟᱝ ᱡᱟᱱᱠᱟᱨᱤ ᱛᱟᱭ ᱵᱷᱟᱹᱜᱤ ᱞᱮᱠᱟ ᱢᱮᱱᱟᱜᱼᱟ ᱥᱩᱱᱫᱚᱨ ᱢᱳᱦᱚᱱ ᱦᱮᱢᱵᱨᱚᱢ ᱫᱚ, ᱱᱚᱝᱠᱟ ᱠᱤᱪᱷᱩ ᱥᱟᱨᱴᱤᱯᱷᱤᱠᱮᱴ ᱟᱨ ᱨᱮᱡᱤᱥᱴᱨᱮᱥᱚᱱ ᱱᱚᱢᱵᱚᱨ ᱢᱮᱱᱟᱜᱼᱟ ᱛᱚ᱾ ᱤᱱᱟᱹ ᱜᱮ ᱱᱟᱦᱟᱜ ᱠᱟᱛᱷᱟ ᱫᱚ᱾ ᱦᱳᱭ, ᱨᱟᱱ ᱫᱟᱲᱮᱭᱟᱠᱚᱣᱟᱭ ᱢᱮᱱᱛᱮ, ᱨᱟᱱ ᱠᱚᱣᱟᱭ ᱢᱮᱱᱛᱮ, ᱨᱤᱥᱟᱨᱪ ᱫᱟᱲᱮᱭᱟᱠᱚᱣᱟᱭ ᱢᱮᱱᱛᱮ᱾ ᱟᱨ ᱥᱩᱱᱫᱚᱨ ᱢᱳᱦᱚᱱ ᱦᱮᱢᱵᱨᱚᱢ ᱫᱚ ᱟᱹᱰᱤ ᱜᱟᱱ ᱪᱮᱞᱟᱭ ᱵᱮᱱᱟᱣ ᱫᱟᱲᱮᱭᱟᱠᱚᱣᱟ, ᱱᱚᱣᱟ ᱟᱭᱩᱨᱵᱮᱫ ᱤᱫᱤ ᱠᱟᱛᱮ ᱟᱹᱰᱤ ᱜᱟᱱ ᱤᱱᱥᱴᱤᱴᱤᱭᱩᱴ ᱮ ᱠᱷᱩᱞᱟᱹᱣ ᱫᱟᱲᱮᱭᱟᱜᱼᱟ, ᱟᱨ ᱥᱟᱨᱴᱤᱯᱷᱤᱠᱮᱴ ᱦᱚᱸᱭ ᱮᱢ ᱫᱟᱲᱮᱭᱟᱠᱚᱣᱟ, ᱱᱚᱝᱠᱟ ᱠᱤᱪᱷᱩ ᱳᱰᱤᱥᱟ ᱜᱚᱵᱷᱢᱮᱱᱴ ᱴᱷᱮᱱ ᱠᱷᱚᱱᱟᱜ ᱫᱟᱲᱮ ᱞᱤᱧ ᱧᱟᱢ ᱟᱠᱟᱫᱼᱟ᱾ ᱦᱳᱭ᱾ ᱟᱹᱰᱤ ᱟᱹᱰᱤ ᱥᱟᱨᱦᱟᱣ᱾ ᱡᱚᱦᱟᱨ᱾